ᱱᱚᱢᱚᱥᱠᱟᱨ ᱫᱳᱥᱛᱳ, ᱥᱟᱹᱜᱩᱱ ᱫᱟᱨᱟᱢ ᱯᱮ ᱱᱟᱣᱟ ᱯᱮᱲᱟ ᱤᱧᱟᱹᱜ ᱱᱟᱣᱟ ᱤᱭᱩᱴᱩᱵᱽ ᱪᱮᱱᱮᱞ ᱛᱮ᱾ ᱛᱚ ᱟᱹᱰᱤ ᱵᱷᱟᱹᱜᱤ, ᱟᱯᱮ ᱠᱚ ᱤᱧ ᱥᱟᱞᱟᱜ ᱯᱮ ᱟᱨ ᱫᱩᱥᱨᱟᱹ ᱯᱮ ᱡᱚᱲᱟᱣᱮᱱᱟ᱾ ᱛᱚ ᱛᱮᱦᱮᱧ ᱫᱚ ᱨᱟᱛ, ᱯᱩᱨᱤ ᱨᱟᱛ ᱠᱟᱱᱟ᱾ ᱛᱚ ᱛᱮᱦᱮᱧ ᱱᱟᱥᱮ ᱩᱰᱤᱡ ᱜᱚᱦᱚᱲ ᱦᱩᱭ ᱠᱟᱱᱟ᱾ ᱛᱚ ᱦᱤᱡᱩᱜ ᱠᱟᱱ ᱫᱤᱱ ᱨᱮ ᱜᱟᱯᱟ ᱢᱮᱱᱫᱚ ᱟᱨᱦᱚᱸ ᱜᱚᱦᱚᱲ ᱦᱩᱭᱩᱜᱼᱟ᱾ ᱛᱚ ᱛᱮᱦᱮᱧ ᱟᱯᱮ ᱠᱚ ᱥᱟᱶᱛᱮ ᱢᱤᱫᱴᱮᱱ ᱱᱟᱣᱟ ᱵᱤᱥᱚᱭ ᱠᱷᱟᱹᱛᱤᱨ ᱛᱮ ᱥᱮᱴᱮᱨ ᱦᱩᱭ ᱠᱟᱱᱟ, ᱡᱟᱦᱟᱸ ᱫᱚ ᱟᱯᱮ ᱱᱤᱛᱚᱜ ᱪᱮᱫ ᱪᱮᱫ ᱥᱩᱵᱤᱫᱷᱟ ᱳᱰᱤᱥᱟ ᱥᱚᱨᱠᱟᱨᱮ ᱮᱢᱟ ᱯᱮ ᱠᱟᱱᱟ, ᱡᱟᱦᱟᱸ ᱤᱱᱴᱟᱨᱱᱮᱴ ᱨᱮ ᱟᱯᱮᱭᱟᱜ ᱦᱳᱣᱟᱴᱥᱮᱯ ᱨᱮ ᱪᱮᱫ ᱪᱮᱫ ᱢᱮᱱᱟᱜᱼᱟ᱾ ᱛᱚ ᱛᱮᱦᱮᱧ ᱫᱚᱵᱚ ᱨᱚᱯᱚᱲᱟ ᱟᱵᱚ ᱡᱚᱱᱚ ᱥᱩᱬᱟᱬᱤ ᱵᱤᱥᱚᱭ ᱛᱮ᱾ ᱛᱚ ᱫᱮᱞᱟ ᱵᱚᱱ ᱵᱟᱹᱲᱛᱤ ᱵᱟᱝ ᱵᱤᱞᱚᱢ ᱟᱛᱮ ᱚᱱᱟ ᱤᱫᱤ ᱟᱛᱮ ᱦᱚᱸ ᱯᱮ ᱞᱟᱹᱭ ᱟᱯᱮᱭᱟ᱾ ᱛᱚ ᱥᱟᱹᱜᱩᱱ ᱫᱟᱨᱟᱢ ᱯᱮᱭᱟᱹᱧ HN Santali ᱛᱮ᱾ ᱚᱠᱚᱭ ᱠᱚᱯᱮ ᱱᱟᱣᱟ ᱜᱮ ᱠᱷᱟᱱ ᱫᱚ ᱱᱚᱣᱟ ᱪᱮᱱᱮᱞ ᱥᱟᱵᱥᱠᱨᱟᱭᱤᱵ ᱛᱟᱵᱚᱱ ᱯᱮ ᱟᱨ ᱜᱚᱲᱚ ᱥᱚᱯᱚᱦᱚᱫ ᱤᱧ ᱛᱟᱵᱚᱱ ᱯᱮ᱾ ᱢᱟᱱᱮ ᱫᱚ ᱵᱟᱹᱲᱛᱤ ᱫᱚ ᱪᱮᱫ ᱫᱚ ᱜᱚᱲᱚ ᱥᱚᱯᱚᱦᱚᱫ ᱢᱟᱱᱮ ᱫᱚ ᱱᱚᱣᱟ ᱵᱷᱤᱰᱤᱭᱳ ᱥᱮᱭᱟᱨ ᱛᱟᱵᱚᱱ ᱯᱮ ᱟᱨ ᱵᱟᱯᱮ ᱥᱟᱵᱥᱠᱨᱟᱭᱤᱵ ᱠᱟᱜ ᱠᱷᱟᱱ ᱫᱚ ᱥᱟᱵᱥᱠᱨᱟᱭᱤᱵ ᱟᱛᱮ ᱫᱚᱦᱚᱭ ᱯᱮ᱾ ᱞᱟᱦᱟᱛᱮ ᱦᱤᱡᱩᱜ ᱠᱟᱱ ᱱᱚᱣᱟ ᱵᱷᱤᱰᱤᱭᱳ ᱟᱯᱮ ᱥᱟᱶᱛᱮ ᱥᱮᱭᱟᱨ ᱟᱨ ᱟᱯᱮ ᱴᱷᱮᱱ ᱞᱟᱦᱟᱛᱮ ᱥᱮᱴᱮᱨᱚᱜᱼᱟ᱾ ᱛᱚ ᱫᱮᱞᱟ ᱚᱱᱟᱧ ᱫᱮᱠᱷᱟᱣ ᱟᱯᱮ ᱠᱟᱱᱟ, ᱵᱟᱹᱲᱛᱤ ᱵᱟᱝ ᱵᱤᱞᱚᱢ ᱟᱛᱮ ᱟᱯᱮ ᱚᱱᱟ ᱯᱮ ᱧᱮᱞ ᱫᱟᱲᱮᱭᱟᱜᱼᱟ᱾ ᱛᱚ ᱟᱯᱮ ᱴᱷᱮᱱᱤᱧ ᱥᱮᱴᱮᱨ ᱠᱮᱜᱼᱟ, ᱟᱯᱮ ᱱᱚᱜᱼᱚ ᱱᱚᱣᱟ ᱫᱷᱟᱨᱮ ᱨᱮᱯᱮ, ᱛᱚ ᱟᱯᱮ ᱡᱟᱦᱟᱸ ᱜᱮ ᱵᱨᱟᱣᱡᱟᱨ, ᱠᱨᱳᱢ ᱵᱨᱟᱣᱡᱟᱨ, ᱡᱟᱦᱟᱸ ᱨᱮᱜᱮ ᱟᱯᱮ ᱴᱟᱭᱤᱯ ᱟᱛᱮ ᱡᱚᱱᱚ ᱥᱩᱬᱟᱬᱤ, ᱡᱟᱦᱟᱸ ᱫᱚ ᱟᱵᱚ ᱳᱰᱤᱥᱟ ᱨᱮᱱ ᱦᱚᱲ ᱢᱮᱱᱟᱜ ᱟᱠᱟᱫ ᱵᱚᱱᱟ, ᱟᱯᱮ ᱱᱚᱰᱮ ᱯᱮ ᱤᱱᱴᱟᱨᱱᱮᱴ ᱨᱮ ᱡᱚᱱᱚ ᱥᱩᱬᱟᱬᱤ ᱴᱟᱭᱤᱯ ᱟᱛᱮ ᱟᱯᱮ ᱱᱚᱣᱟ ᱡᱚᱱᱚ ᱥᱩᱬᱟᱬᱤ ᱪᱚᱴ ᱨᱮᱯᱮ ᱚᱛᱟᱭᱟ᱾ ᱡᱟᱦᱟᱸᱭᱟᱜ ᱢᱳᱵᱟᱭᱤᱞ ᱟᱨ ᱮᱴᱟᱜ ᱰᱤᱵᱷᱟᱭᱤᱥ ᱠᱚ ᱢᱮᱱᱟᱜ ᱠᱷᱟᱱ ᱟᱹᱰᱤ ᱟᱨᱟᱢ ᱥᱮ ᱯᱮ ᱠᱚᱨᱟᱣ ᱫᱟᱲᱮᱭᱟᱜᱼᱟ᱾ ᱱᱚᱣᱟ ᱪᱚᱴ ᱨᱮᱯᱮ ᱧᱮᱞ ᱫᱟᱲᱮᱭᱟᱜ ᱠᱟᱱ ᱜᱮᱭᱟ, ᱥᱟᱫᱷᱟᱨᱚᱬ ᱯᱨᱚᱥᱟᱥᱚᱱ ᱳ ᱥᱟᱫᱷᱟᱨᱚᱬ ᱚᱵᱷᱤᱡᱳᱜᱽ ᱵᱤᱵᱷᱟᱜᱽ, ᱳᱰᱤᱥᱟ ᱥᱚᱨᱠᱟᱨ᱾ ᱛᱚ ᱱᱚᱰᱮ ᱯᱮ ᱧᱮᱞ ᱫᱟᱲᱮᱭᱟᱜ ᱠᱟᱱᱟ ᱥᱨᱤ ᱠᱚᱱᱚᱠ ᱵᱚᱨᱫᱷᱚᱱ ᱥᱤᱝ ᱫᱮᱣ ᱢᱟᱱᱱᱚᱵᱚᱨ ᱩᱯᱚᱢᱩᱠᱷᱭᱚᱢᱚᱱᱛᱨᱤ, ᱛᱟᱨᱯᱚᱨᱮ ᱡᱚᱡᱚᱢ ᱫᱷᱟᱨᱮ ᱨᱮᱯᱮ ᱧᱮᱞᱮᱫᱼᱟ ᱥᱨᱤᱢᱚᱛᱤ ᱯᱨᱚᱵᱷᱟᱛᱤ ᱯᱚᱨᱤᱰᱟ ᱢᱟᱱᱱᱚᱵᱚᱨ ᱩᱯᱚᱢᱩᱠᱷᱭᱚᱢᱚᱱᱛᱨᱤ, ᱟᱨ ᱛᱟᱞᱟ ᱨᱮᱯᱮ ᱧᱮᱞ ᱫᱟᱲᱮᱭᱟᱭ ᱠᱟᱱ ᱜᱮᱭᱟ ᱢᱟᱱᱱᱚᱵᱚᱨ ᱢᱩᱠᱷᱭᱚᱢᱚᱱᱛᱨᱤ ᱥᱨᱤ ᱢᱳᱦᱚᱱ ᱪᱚᱨᱚᱬ ᱢᱟᱹᱡᱷᱤ᱾ ᱛᱚ ᱟᱯᱮ ᱯᱮ ᱧᱮᱞ ᱫᱟᱲᱮᱭᱟᱜ ᱠᱟᱱ ᱜᱮᱭᱟ, ᱟᱯᱮ ᱱᱚᱰᱮ ᱤᱝᱞᱤᱥ ᱟᱨ ᱩᱲᱤᱭᱟᱹ ᱛᱮ ᱟᱯᱮ ᱯᱮ ᱚᱸᱰᱮ ᱠᱚᱢᱯᱞᱮᱱ ᱟᱯᱮ ᱯᱮ ᱮᱢ ᱫᱟᱲᱮᱭᱟᱜᱼᱟ, ᱚᱠᱟ ᱟᱯᱮ ᱯᱮ ᱵᱩᱡᱷᱟᱹᱣᱟ ᱚᱱᱟᱛᱮ᱾ ᱛᱚ ᱯᱩᱭᱞᱩ ᱨᱮ ᱟᱯᱮ ᱯᱮ ᱧᱟᱢ ᱫᱟᱲᱮᱭᱟᱜᱼᱟ ᱡᱮ ମୁଖ୍ୟମନ୍ତ୍ରୀଙ୍କୁ ସାକ୍ଷାତକାର ପାଇଁ ଏଠାରେ ପଞ୍ଜୀକରଣ କରନ୍ତୁ। ᱛᱚ ᱟᱯᱮ ᱱᱚᱰᱮ ᱚᱛᱟ ᱞᱮᱠᱷᱟᱱ ᱜᱮ ᱟᱯᱮ ᱥᱟᱢᱱᱮ ᱨᱮ ᱱᱚᱜᱼᱚ ᱱᱚᱣᱟ ᱦᱤᱡᱩᱜᱼᱟ, ଏଠାରେ ପଞ୍ଜୀକରଣ ସରକାର କର୍ମଚାରୀ ପାଇଁ ଉଦ୍ଦିଷ୍ଟ ନୁହେଁ, ଏହା କେବଳ ନାଗରିକ ପଞ୍ଜୀକରଣ ପାଇଁ ଉଦ୍ଦିଷ୍ଟ। ଏଠାରେ ଯଦି ଆପଣ ନାଗରିକ, ଦୟାକରି ଅଗ୍ରଗତି କରନ୍ତୁ। ᱦᱚᱸ, ᱟᱯᱮ ᱯᱮ ᱦᱚᱸ ᱠᱟᱱ ᱜᱮᱭᱟ, ᱱᱟᱜᱚᱨᱤᱠ ᱠᱷᱟᱱ ᱫᱚ ᱱᱚᱰᱮ ᱦᱚᱸ ᱜᱚᱫ ᱠᱟᱜ ᱯᱮ, ᱪᱟᱞᱟᱜ ᱯᱮ᱾ ᱚᱱᱟ ᱥᱟᱶᱛᱮ ᱤᱱᱟᱹ ᱯᱚᱨᱮ ପୂର୍ବରୁ ବୁକ୍ ହୋଇସାରିଛି, ତ ଆପଣଙ୍କ ପଞ୍ଜୀକୃତ ପ୍ରାପ୍ତି ସ୍ୱୀକାର ପତ୍ର ପାଆନ୍ତୁ। ᱱᱚᱰᱮ ᱯᱮ ᱚᱛᱟ ᱞᱮᱠᱷᱟᱱ ᱡᱩᱫᱤ ᱟᱯᱮ ᱯᱮ ᱚᱠᱟ ᱯᱮ ᱚᱵᱷᱤᱡᱳᱜᱽ ᱦᱩᱭ ᱠᱟᱜᱼᱟ ᱟᱨ ᱵᱟᱝ ᱡᱟᱦᱟᱸ ᱢᱩᱠᱷᱭᱚᱢᱚᱱᱛᱨᱤ ᱥᱟᱞᱟᱜ ᱧᱟᱯᱟᱢ ᱞᱟᱹᱜᱤᱫ ᱡᱟᱦᱟᱸ ᱱᱟᱦᱟᱜ ᱱᱚᱣᱟ ᱪᱚᱴ ᱨᱮ ᱡᱟᱦᱟᱸ ᱵᱚ ᱯᱟᱲᱦᱟᱣ ᱠᱮᱜᱼᱟ, ଯଦି ଆପଣ ସୋମବାର ଅଭିଯୋଗ ଅଧିବେଶନ ପାଇଁ ଏହି ନିଯୁକ୍ତି ବୁକ୍ କରିସାରିଛନ୍ତି, ଦୟାକରି ସ୍ୱୀକୃତି ଡାଉନଲୋଡ୍ କରନ୍ତୁ। ᱟᱯᱮᱭᱟᱜ ᱢᱳᱵᱟᱭᱤᱞ ᱱᱚᱢᱵᱚᱨ ᱨᱮᱠᱚᱨᱰ ᱠᱚᱜᱼᱟ ᱟᱨ ᱵᱟᱠᱷᱟᱱ ᱥᱤᱠᱨᱤᱛᱤ ᱱᱚᱢᱵᱚᱨ ᱡᱟᱦᱟᱸ ᱠᱚ ᱮᱢ ᱠᱟᱜᱼᱟ, ᱚᱱᱟ ᱛᱮ ᱟᱯᱮ ᱯᱮ ᱚᱛᱟ ᱞᱮᱠᱷᱟᱱ ᱜᱮ ᱱᱚᱰᱮ ᱠᱷᱚᱱ ᱯᱮ ᱰᱟᱣᱩᱱᱞᱳᱰ ᱫᱟᱲᱮᱭᱟᱜᱼᱟ᱾ ତାପରେ ଆପଣଙ୍କ ଅଭିଯୋଗର ପଞ୍ଜୀକରଣ ଓ ଏହାର ସମାଧାନ ଦିଗରେ ଏହି ମଞ୍ଚ ଆପଣଙ୍କୁ ସହଯୋଗ କରିଥାଏ। ᱱᱚᱣᱟ ᱵᱤᱥᱚᱭ ᱛᱮ ᱟᱯᱮ ᱟᱹᱰᱤ ᱟᱞᱜᱟ ᱛᱮ ᱪᱮᱫ ᱞᱮᱠᱟ ᱥᱚᱨᱠᱟᱨ ᱟᱨ ᱥᱚᱨᱠᱟᱨ ᱨᱮᱱ ᱦᱚᱲ ᱯᱮ ᱵᱟᱲᱟᱭ ᱦᱚᱪᱚ ᱫᱟᱲᱮᱭᱟᱠᱚᱣᱟ ᱡᱮ ᱟᱯᱮᱭᱟᱜ ᱯᱨᱚᱵᱞᱮᱢ ᱪᱮᱫ ᱠᱟᱱᱟ, ᱟᱯᱮᱭᱟᱜ ᱠᱚᱥᱴᱚ ᱪᱮᱫ ᱦᱩᱭᱩᱜ ᱠᱟᱱᱟ, ᱚᱱᱟ ᱟᱯᱮ ᱯᱮ ᱞᱟᱹᱭ ᱫᱟᱲᱮᱭᱟᱜᱼᱟ᱾ ଦୟାକରି ଆପଣ ଅଭିଯୋଗ ବିବରଣୀ ପ୍ରଦାନ କରନ୍ତୁ, ଏହା ଆମ ପାଖରେ ସୁରକ୍ଷିତ ରହିବ। ᱛᱚᱵᱮ ᱟᱵᱚ ᱱᱚᱰᱮ ᱵᱚ ᱚᱵᱷᱤᱡᱳᱜᱽ ᱯᱚᱧᱡᱤᱠᱚᱨᱚᱬ ᱠᱚᱨᱚᱱᱛᱩ, ᱟᱵᱚ ᱱᱚᱰᱮ ᱵᱚ ᱚᱛᱟᱭᱮᱫᱟ, ᱤᱱᱟᱹ ᱯᱚᱨᱮ ᱵᱚ ᱧᱮᱞ ᱫᱟᱲᱮᱭᱟᱜᱼᱟ ᱡᱮ ᱟᱯᱮᱭᱟᱜ ᱥᱟᱢᱱᱟ ᱨᱮ ᱯᱩᱨᱟᱹ ᱢᱟᱨᱟᱝ ᱢᱟᱨᱟᱝ ᱛᱮ ᱚᱞ ᱩᱰᱩᱠᱚᱜᱼᱟ ᱜᱩᱨᱩᱛᱛᱚᱯᱩᱨᱱᱚ ᱥᱩᱪᱚᱱᱟ᱾ ସରକାରୀ କର୍ମଚାରୀମାନଙ୍କର ଯଦି ନିଜର ଚାକିରି ସମ୍ବନ୍ଧୀୟ କିଛି ଅଭିଯୋଗ ଅଛି, ତେବେ ସେମାନେ ଜନଶୁଣାଣି ପୋର୍ଟାଲରେ ରେଜିଷ୍ଟର ଗ୍ରିଭେନ୍ସ ଗଭର୍ନମେଣ୍ଟ ଏମ୍ପ୍ଲୟି ମାଧ୍ୟମରେ ନିଜର ଅଭିଯୋଗ ପଞ୍ଜୀକରଣ କରନ୍ତୁ। ᱛᱚ ᱢᱟᱨᱟᱝ ᱢᱟᱨᱟᱝ ᱱᱚᱰᱮ ᱚᱞ ᱟᱠᱟᱫᱼᱟᱭ᱾ ᱡᱟᱦᱟᱸᱭ ᱪᱟᱹᱠᱨᱤᱭᱟᱹ ᱦᱚᱲ ᱠᱟᱱᱟ ᱠᱚ ᱳᱰᱤᱥᱟ ᱥᱚᱨᱠᱟᱨ ᱨᱮᱱ, ᱩᱱᱠᱩ ᱫᱚ ᱱᱚᱜᱼᱚ ᱱᱚᱣᱟ ᱡᱟᱦᱟᱸ ᱨᱮᱡᱤᱥᱴᱟᱨ ᱜᱨᱤᱵᱷᱮᱱᱥ ᱜᱚᱨᱢᱮᱱᱴ ᱮᱢᱯᱞᱚᱭᱤ, ᱚᱱᱟ ᱨᱮᱠᱚ ᱠᱚᱢᱯᱞᱮᱱᱟ, ᱚᱱᱟ ᱨᱮᱠᱚ ᱚᱵᱷᱤᱡᱳᱜᱟ᱾ ᱛᱟᱨᱯᱚᱨᱮ ᱱᱚᱰᱮ ᱯᱳᱭᱞᱳ ᱚᱞ ᱞᱮᱱᱟ ᱪᱮᱫ ᱢᱟ, ᱯᱚᱧᱡᱤᱠᱚᱨᱚᱬ ᱵᱮᱵᱚᱦᱟᱨᱠᱟᱨᱤᱝᱠᱚ ᱞᱚᱜᱤᱱ᱾ ᱱᱚᱰᱮ ᱯᱮ ᱞᱚᱜᱤᱱᱟ, ᱤᱱᱟᱹ ᱯᱚᱨᱮ ᱯᱮ ᱯᱚᱧᱡᱤᱠᱚᱨᱚᱬ ᱫᱟᱲᱮᱭᱟᱜᱼᱟ᱾ ᱞᱚᱜᱤᱱ ᱨᱮ ᱪᱮᱫ ᱪᱮᱫ ᱮ ᱠᱷᱚᱡᱮᱜᱼᱟ, ᱟᱯᱮ ᱯᱮ ᱵᱟᱲᱟᱭ ᱫᱟᱲᱮᱭᱟᱜᱼᱟ᱾ ᱱᱚᱜᱼᱚ ᱱᱚᱝᱠᱟ ᱱᱚᱰᱮ ᱟᱯᱮ ᱞᱚᱜᱤᱱ ᱫᱟᱲᱮᱭᱟᱜᱼᱟ ᱯᱮ᱾ ᱛᱚ ᱟᱵᱚ ᱯᱟᱹᱪᱷᱞᱟᱹᱜ ᱠᱟᱱᱟ᱾ ᱛᱟᱨᱯᱚᱨᱮ ᱱᱚᱣᱟ ᱵᱮᱵᱚᱦᱟᱨᱠᱟᱨᱤᱝᱠᱚ ᱥᱟᱭᱤᱱ ᱟᱯ᱾ ᱚᱠᱚᱭ ᱢᱟᱨᱮ ᱯᱮ ᱞᱚᱜᱤᱱ ᱦᱩᱭ ᱠᱟᱱᱟ, ᱡᱚᱛᱚᱱᱟᱜ ᱢᱮᱱᱟᱜ ᱟᱠᱟᱫᱼᱟ, ᱟᱨ ᱚᱠᱚᱭ ᱱᱟᱣᱟ ᱜᱮᱭᱟ ᱯᱮ, ᱩᱱᱠᱩ ᱪᱮᱫ ᱪᱮᱫ ᱯᱮ ᱮᱢᱟ ᱱᱚᱰᱮ ᱚᱞ ᱩᱰᱩᱠᱚᱜᱼᱟ᱾ ᱟᱯᱮᱭᱟᱜ ᱯᱩᱨᱟᱹ ᱧᱩᱛᱩᱢ, ᱤᱢᱮᱞ, ᱢᱳᱵᱟᱭᱤᱞ ᱱᱚᱢᱵᱚᱨ, ᱛᱟᱨᱯᱚᱨᱮ ᱯᱟᱥᱣᱟᱨᱰ ᱵᱟᱱᱟᱣ ᱯᱮ ᱟᱨ ᱯᱮ ᱠᱚᱱᱯᱷᱟᱨᱢᱟ᱾ ᱤᱱᱟᱹ ᱯᱚᱨᱮ OTP ᱥᱟᱞᱟᱜ ᱯᱮ ᱯᱚᱧᱡᱤᱠᱚᱨᱚᱱ ᱜᱚᱫ ᱠᱟᱜᱼᱟ, ᱥᱟᱸᱜᱮ ᱥᱟᱝ ᱦᱩᱭᱩᱜᱼᱟ᱾ ᱟᱯᱮ ᱯᱮ ᱧᱮᱞ ᱫᱟᱲᱮᱭᱟᱜ ᱠᱟᱱ ᱜᱮᱭᱟ᱾ ᱤᱱᱟᱹ ᱯᱚᱨᱮ ᱥᱠᱤᱯ ᱞᱚᱜᱤᱱ ᱵᱤᱠᱚᱞᱯᱚ ᱠᱞᱤᱠ ᱠᱚᱨᱤ ᱵᱤᱱᱟ ᱞᱚᱜᱤᱱ ᱨᱮ ᱚᱵᱷᱤᱡᱳᱜᱽ ᱯᱚᱧᱡᱤᱠᱚᱨᱚᱬ ᱠᱚᱨᱚᱱᱛᱩ᱾ ᱟᱯᱮ ᱱᱚᱰᱮ ᱯᱮ ᱚᱛᱟ ᱞᱮᱠᱷᱟᱱ ᱜᱮ ᱥᱤᱫᱷᱟᱹ ᱢᱳᱵᱟᱭᱤᱞ ᱱᱚᱢᱵᱚᱨ ᱟᱨ OTP ᱛᱮᱠᱷᱟᱱ ᱜᱮ ᱟᱯᱮ ᱢᱟᱱᱮ ᱵᱤᱱᱟ ᱯᱚᱧᱡᱤᱠᱚᱨᱚᱬ ᱛᱮᱜᱮ ᱢᱟᱱᱮ ᱟᱯᱮᱭᱟᱜ ᱚᱵᱷᱤᱡᱳᱜᱽ ᱥᱚᱨᱠᱟᱨ ᱴᱷᱮᱱ ᱵᱟ ᱥᱚᱨᱠᱟᱨᱤ ᱦᱚᱲ ᱴᱷᱮᱱ ᱥᱮᱴᱮᱨ ᱩᱛᱟᱹᱨᱚᱜᱼᱟ᱾ ᱛᱚ ᱱᱚᱣᱟ ᱦᱚᱸᱯᱮ ᱧᱮᱞ ᱠᱮᱜᱼᱟ᱾ ᱛᱚ ᱱᱤᱛ ᱟᱨᱦᱚᱸ ᱯᱟᱹᱪᱷᱞᱟᱹ ᱤᱫᱤ ᱯᱮᱭᱟ ᱟᱨᱤᱧ ᱫᱮᱠᱷᱟᱣ ᱯᱮᱭᱟ ᱡᱮ ᱱᱤᱛᱚᱜ ᱟᱨ ᱪᱮᱫ ᱵᱟᱹᱠᱤ ᱛᱟᱦᱮᱸᱭᱮᱱᱟ᱾ ᱛᱟᱯᱚᱨᱮ ᱱᱚᱰᱮ ᱚᱞ ᱞᱮᱱᱟ, "ସରକାରୀ କର୍ମଚାରୀ ଦୟାକରି ଆପଣଙ୍କର ଅଭିଯୋଗ ବିବରଣୀ ପ୍ରଦାନ କରନ୍ତୁ, ଆପଣଙ୍କ ସୂଚନା ଆମ ସହିତ ସୁରକ୍ଷିତ ରହିବ।" ᱥᱚᱨᱠᱟᱨᱤ ᱚᱠᱚᱭ ᱪᱟᱹᱠᱨᱤᱭᱟᱹ ᱵᱟᱹᱠᱨᱤᱭᱟᱹ ᱦᱚᱲ, ᱩᱱᱠᱩ ᱪᱮᱫ ᱪᱮᱫ ᱚᱠᱟ ᱪᱟᱹᱠᱨᱤ ᱢᱮᱱᱟᱜ ᱠᱚᱣᱟ, ᱱᱚᱰᱮ ᱯᱮ ᱧᱮᱞᱟ, ᱥᱤᱠᱠᱷᱚᱠᱚᱝᱠᱚ ᱯᱟᱭᱤᱸ ᱯᱨᱚᱵᱷᱤᱰᱮᱱᱴ ᱯᱟᱱᱴᱷᱤ, ᱱᱚᱣᱟ ᱨᱮᱱᱟᱜ ᱱᱚᱢᱵᱚᱨ ᱡᱚᱛᱚ ᱚᱠᱚᱭᱟᱜ ᱢᱮᱱᱟᱜ ᱟᱠᱟᱫ, ᱩᱱᱤ ᱱᱚᱰᱮ ᱚᱞᱟᱭ᱾ ᱥᱛᱷᱟᱭᱤ ᱚᱯᱥᱚᱨ ᱠᱷᱟᱛᱟ ᱱᱚᱢᱵᱚᱨ, ᱩᱱᱤ ᱦᱚᱸ ᱱᱚᱣᱟ ᱮᱢᱟ᱾ ᱟᱨ ᱥᱟᱫᱷᱟᱨᱚᱱ ᱚᱱᱮ ᱟᱹᱰᱤ ᱰᱷᱮᱨ ᱡᱟᱦᱟᱸ ᱢᱮᱱᱟᱜ ᱟᱠᱟᱫ, ᱚᱠᱚᱭ ᱠᱚ ᱪᱟᱹᱠᱨᱤ ᱵᱟᱹᱠᱨᱤ ᱦᱚᱲ ᱠᱟᱱᱟ ᱠᱚ, ᱩᱱᱠᱩ ᱱᱚᱣᱟ ᱠᱚ ᱵᱟᱲᱟᱭ ᱟᱠᱟᱫᱼᱟ᱾ ᱟᱨ ᱱᱚᱰᱮ ᱯᱮ ᱧᱮᱞ ᱫᱟᱲᱮᱭᱟᱠᱚᱣᱟ᱾ ᱛᱟᱯᱚᱨᱮ ᱟᱵᱚ ᱵᱚᱱ ᱧᱮᱞᱟ ᱚᱱᱟ ᱠᱷᱚᱱ ᱞᱟᱛᱟᱨ ᱪᱟᱞᱟᱣ ᱠᱟᱛᱮ, ᱱᱚᱰᱮ ᱟᱯᱮ ᱯᱮ ᱧᱮᱞ ᱫᱟᱲᱮᱭᱟᱜᱼᱟ ᱡᱮ ᱡᱩᱜᱽᱢᱚ ᱥᱩᱬᱟᱬᱤ ᱛᱟᱹᱨᱤᱠᱷ ᱦᱚᱸ ᱪᱮᱫ ᱪᱮᱫ ᱛᱟᱹᱨᱤᱠᱷ ᱦᱩᱭᱩᱜ ᱠᱟᱱᱟ᱾ ᱛᱚ ᱟᱵᱚ ᱦᱚᱸ ᱛᱚ ᱱᱚᱰᱮ ᱵᱚᱱ ᱧᱮᱞ ᱫᱟᱲᱮᱭᱟᱜᱼᱟ ᱠᱞᱤᱠ ᱠᱟᱛᱮ᱾ ᱛᱚ ᱱᱚᱜᱼᱚᱭ ᱟᱯᱮ ᱯᱮ ᱧᱮᱞ ᱫᱟᱲᱮᱭᱟᱜ ᱠᱟᱱᱟ ᱚᱱᱩᱜᱩᱲ ᱨᱮ, ᱦᱮᱸ, ᱛᱟᱹᱨᱤᱠᱷ 30 ᱡᱩᱱ ᱨᱮ ᱦᱩᱭᱩᱜᱼᱟ, ᱥᱳᱢᱵᱟᱨ 10ᱴᱟ ᱠᱷᱚᱱ 1ᱴᱟ ᱵᱷᱤᱛᱤᱨ ᱨᱮ᱾ ଜିଲ୍ଲାପାଳ ଦ୍ୱାରା ପ୍ରସ୍ତାବିତ ଜିଲ୍ଲା ସ୍ତରୀୟ ଯୁଗ୍ମ ଶୁଣାଣିର ମାସିକ ଅଗ୍ରିମ କାର୍ଯ୍ୟସୂଚୀ। ᱟᱨ ᱵᱚᱞᱟᱝᱜᱤᱨ ᱨᱮ 30 ᱚᱱᱠᱟ ᱜᱮ ᱢᱮᱱᱟᱜ ᱟᱠᱟᱫᱼᱟ ᱡᱩᱱ, ᱥᱳᱢᱵᱟᱨ ᱦᱤᱞᱳᱜ ᱜᱮ᱾ ᱟᱨ ᱟᱹᱛᱩ ᱫᱤᱥᱚᱢ ᱠᱚ ᱡᱚᱛᱚ ᱚᱞ ᱟᱠᱟᱱᱟ, ᱟᱯᱮ ᱱᱚᱰᱮ ᱯᱮ ᱯᱟᱲᱦᱟᱣ ᱫᱟᱲᱮᱭᱟᱜᱼᱟ ᱟᱨ ᱯᱮ ᱵᱟᱲᱟᱭ ᱫᱟᱲᱮᱭᱟᱜᱼᱟ᱾ ᱛᱚ ᱢᱳᱵᱟᱭᱤᱞ ᱢᱟ ᱱᱤᱛᱚᱜ ᱡᱚᱛᱚ ᱦᱚᱲᱟᱜ ᱛᱤᱨᱮ ᱢᱮᱱᱟᱜ ᱟᱠᱟᱫ, ᱟᱯᱮ ᱱᱚᱰᱮ ᱦᱮᱡ ᱟᱛᱮ ᱱᱚᱣᱟ ᱟᱯᱮ ᱟᱨᱟᱢ ᱥᱮ ᱱᱚᱣᱟ ᱵᱤᱥᱚᱭ ᱛᱮ ᱟᱯᱮ ᱯᱮ ᱵᱟᱲᱟᱭ ᱫᱟᱲᱮᱭᱟᱜᱼᱟ᱾ ᱟᱨ ᱚᱠᱟ ᱠᱚ ᱵᱟᱯᱮ ᱵᱩᱡᱷᱟᱹᱣ ᱫᱟᱲᱮᱭᱟᱜ ᱠᱷᱟᱱ ᱫᱚ ᱵᱷᱤᱰᱤᱭᱳ ᱞᱟᱛᱟᱨ ᱨᱮ ᱠᱚᱢᱮᱱᱴ ᱫᱟᱲᱮᱭᱟᱜᱼᱟ ᱯᱮ, ᱟᱯᱮ ᱞᱟᱹᱭ ᱞᱟᱹᱜᱤᱫ ᱟᱵᱚ ᱢᱮᱱᱟᱜ ᱵᱚᱱ ᱜᱮᱭᱟ᱾ ᱛᱟᱯᱚᱨᱮ ᱛᱮ ᱟᱯᱮ ᱱᱚᱰᱮ ᱯᱮ ᱧᱮᱞ ᱫᱟᱲᱮᱭᱟᱜᱼᱟ, ଯୁଗ୍ମ ଶୁଣାଣି ସାକ୍ଷାତକାର ପାଇଁ ଏଠାରେ ପଞ୍ଜୀକରଣ କରନ୍ତୁ᱾ ᱱᱚᱰᱮ ᱨᱮᱠᱚᱨᱰ ᱦᱩᱭᱩᱜᱼᱟ᱾ ᱛᱚᱵᱮ ᱟᱨ ᱢᱤᱫᱴᱟᱝ ᱠᱟᱛᱷᱟ ᱦᱩᱭᱱᱟ, ᱟᱯᱮ ᱡᱩᱫᱤ ᱡᱟᱦᱟᱱᱟᱜ ᱠᱚᱢᱯᱞᱮᱱ ᱠᱚᱯᱮ ᱮᱢ ᱦᱩᱭ ᱠᱟᱜᱼᱟ, ᱤᱱᱟᱹ ᱯᱚᱨᱮ ᱫᱚ ᱟᱯᱮ ᱢᱤᱫᱴᱟᱝ ᱱᱟᱢᱵᱟᱨ ᱠᱚ ᱮᱢᱟ ᱯᱮᱭᱟ, ᱡᱟᱦᱟᱸ ᱞᱮᱠᱟ ᱫᱚ ᱟᱯᱮ ᱤᱧᱤᱧ ᱫᱮᱠᱷᱟᱣ ᱟᱯᱮᱭᱟ᱾ ᱚᱠᱚᱭ ᱯᱮ ᱠᱚ ᱚᱵᱷᱤᱡᱳᱜᱽ ᱠᱟᱣᱫᱮᱭᱟ, ᱚᱱᱟ ᱤᱫᱤᱭᱟᱛᱮ ᱟᱭᱰᱤ ᱢᱤᱫᱴᱮᱱ ᱵᱮᱱᱟᱣ ᱠᱚᱜᱼᱟ᱾ ᱤᱱᱟᱹ ᱯᱚᱨᱮ ᱡᱩᱫᱤ ᱟᱯᱮ ᱩᱱᱟᱹᱜ ᱦᱟᱱᱟ ᱱᱟᱣᱟ ᱵᱟᱝ ᱚᱞ ᱟᱛᱮ, ᱥᱤᱫᱷᱟᱹ ᱟᱯᱮ ᱱᱚᱜᱼᱚ ᱱᱚᱰᱮ ᱚᱛᱟ ᱟᱛᱮ ᱦᱚᱸ ᱥᱤᱫᱷᱟᱹ ᱠᱚᱢᱯᱞᱮᱱ ᱯᱮ ᱚᱞ ᱫᱟᱲᱮᱭᱟᱜᱼᱟ᱾ ᱱᱚᱣᱟ ᱨᱮ ᱡᱮᱢᱚᱱ ᱜᱮᱯᱮ ᱚᱛᱟᱭᱟ, ᱱᱚᱜᱼᱚ ᱱᱚᱣᱟ ᱪᱚᱴ ᱨᱮ ᱚᱞ ᱟᱠᱟᱱ ᱫᱚ, ᱱᱚᱜᱼᱚ ᱱᱚᱣᱟ ᱟᱯᱮᱭᱟᱜ ᱦᱳᱣᱟᱴᱥᱮᱯ ᱨᱮ ᱦᱤᱡᱩᱜᱼᱟ, ᱡᱚᱱᱚᱥᱩᱱᱟᱱᱤ, ᱜᱚᱵᱷᱚᱨᱱᱢᱮᱱᱴ ᱚᱯᱷ ᱳᱰᱤᱥᱟ᱾ ᱦᱟᱱᱛᱮ ᱟᱯᱮ ᱦᱟᱭ ᱞᱮᱠᱷᱟᱱ ᱯᱮ, ᱦᱟᱱᱛᱮ ᱠᱷᱚᱱ ᱱᱚᱜᱼᱚ ᱱᱚᱣᱟ ᱦᱟᱭ, ᱩᱲᱤᱭᱟᱹ ᱛᱮᱠᱷᱟᱱ ᱩᱲᱤᱭᱟᱹ ᱛᱮᱯᱮ ᱚᱞᱟ, ᱤᱝᱞᱤᱥ ᱛᱮᱠᱷᱟᱱ ᱤᱝᱞᱤᱥ ᱛᱮᱠᱚ ᱚᱞ ᱨᱩᱣᱟᱹᱲ ᱟᱯᱮᱭᱟ᱾ ᱛᱚ ᱦᱟᱭ ᱯᱮ ᱚᱞ ᱞᱮᱠᱷᱟᱱ ᱩᱲᱤᱭᱟᱹ ᱛᱮᱠᱚ ᱚᱞ ᱨᱩᱣᱟᱹᱲ ᱟᱯᱮᱭᱟ, ᱱᱚᱢᱚᱥᱠᱟᱨ᱾ ᱤᱱᱟᱹ ᱯᱚᱨᱮ ᱠᱚ ᱢᱮᱛᱟ ᱯᱮ ᱡᱮ ᱩᱲᱤᱭᱟᱹ ᱥᱮ ᱤᱝᱞᱤᱥ᱾ ᱤᱱᱟᱹ ᱯᱚᱨᱮ ᱟᱯᱮ ᱚᱵᱷᱤᱡᱳᱜᱽ ᱨᱮᱱᱟᱜ ᱯᱮ ᱫᱟᱠᱷᱚᱞᱟ ᱥᱮ ᱟᱯᱮ ᱥᱛᱷᱤᱛᱤ ᱯᱮ ᱧᱮᱞ ᱞᱟᱹᱜᱤᱫ, ᱟᱨ ᱥᱮ ᱟᱯᱮ ᱪᱮᱫ, ᱚᱠᱚᱭ ᱥᱟᱞᱟᱜ ᱥᱟᱠᱠᱷᱟᱛᱠᱟᱨ ᱥᱟᱱᱟᱭᱮᱫ ᱯᱮᱭᱟ, ᱢᱩᱠᱠᱷᱚᱢᱚᱱᱛᱨᱤ ᱥᱟᱞᱟᱜ ᱟᱨ ᱡᱟᱦᱟᱸᱭ ᱠᱚ ᱥᱟᱞᱟᱜ, ᱟᱯᱮ ᱱᱚᱰᱮ ᱯᱮ ᱧᱮᱞ ᱫᱟᱲᱮᱭᱟᱜᱼᱟ᱾ ᱛᱚ ଆପଣଙ୍କ ଅଭିଯୋଗ ପଞ୍ଜୀକରଣ ପାଇଁ ଏକୀକୃତ ମଞ୍ଚ। ᱛᱚ ᱱᱚᱰᱮ ᱢᱤᱫᱴᱮᱱ ᱞᱟᱹᱭ ᱟᱯᱮᱭᱟ ᱡᱮ ᱣᱮᱵᱥᱟᱭᱤᱴ, ᱤᱢᱮᱞ, ᱥᱤᱫᱷᱟᱥᱚᱞᱚᱠᱷ ᱚᱵᱷᱤᱡᱳᱜᱽ, ᱦᱳᱣᱟᱴᱥᱮᱯ, ᱪᱤᱴᱷᱤ, ᱢᱳᱵᱟᱭᱤᱞ ᱟᱯ, ᱱᱚᱣᱟ ᱦᱚᱛᱮ ᱛᱮ ᱟᱯᱮ ᱯᱮ ᱠᱚᱢᱯᱞᱮᱱ ᱫᱟᱲᱮᱭᱟᱜᱼᱟ᱾ ᱡᱚᱱᱚᱥᱩᱱᱟᱱᱤ ᱥᱚᱦᱟᱭᱚᱛᱟ ᱠᱮᱱᱫᱨᱚ ᱥᱚᱦᱚ ᱡᱳᱜᱟᱡᱳᱜᱽ᱾ ᱛᱟᱨᱯᱚᱨᱮ ᱟᱨ ᱠᱤᱪᱷᱤ ᱠᱟᱛᱷᱟ ᱡᱟᱦᱟᱸ ᱫᱚ ᱟᱯᱮ ᱤᱧᱤᱧ ᱞᱟᱹᱭ ᱟᱯᱮ ᱠᱟᱱᱟ, ᱵᱟᱨᱚᱢᱵᱟᱨ ᱪᱮᱫ ᱠᱟᱛᱷᱟ ᱠᱚ ᱱᱚᱣᱟ ᱤᱭᱟᱹ ᱢᱟᱫᱽᱫᱷᱚᱢ ᱛᱮᱠᱚ ᱠᱩᱞᱤᱭᱮᱫ ᱠᱚᱣᱟ, ᱟᱯᱮ ᱱᱚᱰᱮ ᱚᱱᱟ ᱯᱮ ᱯᱟᱲᱦᱟᱣ ᱫᱟᱲᱮᱭᱟᱜᱼᱟ᱾ ᱪᱮᱫ ᱞᱮᱠᱟ ᱟᱯᱮ ᱯᱮ ᱠᱚᱢᱯᱞᱮᱱᱟ, ᱪᱮᱫ ᱞᱮᱠᱟ ᱯᱮ ᱚᱵᱷᱤᱡᱳᱜᱟ, ᱟᱯᱮ ᱱᱚᱰᱮ ᱯᱮ ᱵᱟᱲᱟᱭ ᱫᱟᱲᱮᱭᱟᱜᱼᱟ᱾ ᱥᱟᱶᱛᱮ ᱟᱨ ᱢᱤᱫᱴᱟᱝ ᱡᱟᱦᱟᱸ ᱢᱮᱱᱟᱜ ᱟᱠᱟᱫᱼᱟ ᱡᱮ ᱡᱳᱜᱟᱡᱳᱜᱽ, ᱡᱩᱫᱤ ᱪᱤᱴᱷᱤ ᱠᱚ ᱚᱞ ᱨᱮᱱᱟᱜ ᱢᱮᱱᱟᱜ ᱛᱟᱯᱮ ᱠᱷᱟᱱ ᱫᱚ ᱱᱚᱜᱼᱚᱭ ᱛᱚᱨᱟ ᱡᱳᱜᱟᱡᱳᱜᱽ ᱨᱮᱱᱟᱜ ᱱᱚᱜᱼᱚ ᱱᱚᱣᱟ ᱨᱮ ᱟᱯᱮ ᱯᱮ ᱡᱳᱜᱟᱡᱳᱜᱽ ᱫᱟᱲᱮᱭᱟᱜᱼᱟ᱾ ᱟᱥᱟᱭᱟᱹᱧ ᱟᱯᱮ ᱛᱮᱦᱮᱧ ᱱᱚᱣᱟ ᱵᱷᱤᱰᱤᱭᱳ ᱦᱚᱛᱮ ᱛᱮ ᱟᱹᱰᱤ ᱰᱷᱮᱨ ᱯᱮ ᱵᱟᱲᱟᱭ ᱠᱮᱜᱼᱟ᱾ ᱟᱨ ᱱᱚᱜᱼᱚ ᱱᱚᱰᱮ ᱠᱷᱚᱱ ᱠᱤᱪᱷᱤ, ᱱᱚᱜᱼᱚ ᱱᱚᱰᱮ ᱦᱚᱸ ᱥᱟᱸᱜᱮ ᱥᱟᱸᱜᱮ ᱡᱮᱞᱟ ᱥᱛᱚᱨᱤᱭᱚ ᱥᱩᱱᱟᱱᱤ ᱡᱳᱜᱟᱡᱳᱜᱽ, ᱵᱟᱨᱚᱢᱵᱟᱨ ᱯᱨᱚᱥᱱᱚ, ᱟᱯᱮ ᱱᱚᱰᱮ ᱠᱷᱚᱱ ᱦᱚᱸᱯᱮ ᱧᱮᱞ ᱫᱟᱲᱮᱭᱟᱜᱼᱟ᱾ ᱛᱚ ᱟᱥᱟᱭᱟᱹᱧ ᱟᱯᱮ ᱟᱹᱰᱤ ᱰᱷᱮᱨ ᱯᱮ ᱵᱟᱲᱟᱭ ᱠᱮᱜᱼᱟ᱾ ᱟᱨ ᱢᱤᱫᱴᱟᱝ ᱠᱟᱛᱷᱟ ᱤᱧᱤᱧ ᱞᱟᱹᱭ ᱟᱯᱮᱭᱟ, ᱡᱟᱦᱟᱸ ᱫᱚ ᱟᱯᱮ ᱵᱟᱲᱟᱭ ᱞᱟᱹᱠᱛᱤ ᱦᱚᱸ ᱠᱟᱱᱟ᱾ ᱪᱮᱫ ᱪᱮᱫ? ଏହିପରି ବିଷୟଗୁଡ଼ିକୁ ଅଭିଯୋଗ ଭାବେ ଗ୍ରହଣ କରାଯାଏ ନାହିଁ। ᱚᱱᱟ ᱵᱤᱥᱚᱭ ᱠᱚᱫᱚ ᱪᱮᱫ ᱠᱟᱱᱟ? ଆରଟିଆଇ, ଦେଶର ଅଖଣ୍ଡତା ପ୍ରତି ବିପଦ ସୃଷ୍ଟି କରୁଥିବା ସମସ୍ୟା, ᱟᱨ ବିଚାରାଧୀନ ଏବଂ ଅଦାଲତ ସହିତ ଜଡ଼ିତ ମାମଲା। ᱱᱚᱣᱟ ᱠᱚ ᱵᱤᱥᱚᱭ ᱨᱮ ᱡᱩᱫᱤ ᱯᱮ ᱚᱵᱷᱤᱡᱳᱜᱟ, ᱱᱚᱣᱟ ᱨᱮᱱᱟᱜ ᱛᱮᱞᱟ ᱫᱚ ᱵᱟᱠᱚ ᱦᱟᱛᱟᱣᱮᱜᱼᱟ, ᱟᱠᱚ ᱞᱟᱦᱟ ᱛᱮᱜᱮ ᱠᱚ ᱞᱟᱹᱭ ᱠᱟᱜᱼᱟ᱾ ᱟᱨ ᱮᱴᱟᱜ ᱠᱚᱫᱚ ᱡᱚᱛᱚ ᱜᱮ ᱟᱠᱚ ᱠᱚ ᱤᱭᱟᱹ ᱫᱟᱲᱮᱭᱟᱜ ᱠᱟᱱᱟ᱾ ᱟᱯᱮ ᱚᱠᱚᱭ ᱚᱠᱚᱭ ᱯᱮ ᱚᱵᱷᱤᱡᱳᱜᱽ ᱫᱟᱲᱮᱭᱟᱜᱼᱟ, କାହାକୁ ମୁଁ ମୋ ଅଭିଯୋଗ ପଠାଇବା ଉଚିତ। ᱛᱚ ᱟᱯᱮ ᱱᱚᱰᱮ ᱯᱮ ᱧᱮᱞ ᱫᱟᱲᱮᱭᱟᱜ ᱠᱟᱱᱟ ଜିଲ୍ଲାପାଳ, ପୋଲିସ ମହାନିର୍ଦ୍ଦେଶକ, ମାନ୍ୟବର ମୁଖ୍ୟମନ୍ତ୍ରୀ, ତାପରେ ରାଜ୍ୟର ବିଭାଗ ଗୁଡ଼ିକ, ᱱᱚᱰᱮ ᱫᱚ ᱟᱹᱰᱤ ᱰᱷᱮᱨ ᱦᱤᱡᱩᱜᱼᱟ, ᱛᱟᱨᱯᱚᱨᱮ ᱢᱩᱠᱷᱭᱚ ᱥᱟᱥᱚᱱ ᱥᱚᱪᱤᱵᱽ, ᱛᱟᱨᱯᱚᱨᱮ ᱨᱟᱡᱽᱡᱚᱯᱟᱞ᱾ ᱟᱯᱮ ᱯᱮ ᱧᱮᱞ ᱫᱟᱲᱮᱭᱟᱜ ᱠᱟᱱ ᱜᱮᱭᱟ᱾ ᱛᱚᱵᱮᱧ ᱟᱥᱟᱭᱟ ᱟᱯᱮ ᱛᱮᱦᱮᱧᱟᱜ ᱵᱷᱤᱰᱤᱭᱳ ᱟᱹᱰᱤ ᱵᱮᱥ ᱯᱮ ᱵᱩᱡᱷᱟᱹᱣ ᱠᱟᱜᱼᱟ, ᱟᱨ ᱵᱮᱥ ᱯᱮ ᱵᱩᱡᱷᱟᱹᱣ ᱠᱟᱜ ᱠᱷᱟᱱ ᱫᱚ ᱞᱟᱭᱤᱠ ᱠᱚ ᱟᱞᱚᱵᱚᱱ ᱦᱤᱲᱤᱧ ᱛᱟᱵᱚᱱ ᱢᱟ᱾ ᱛᱚ ᱛᱮᱦᱮᱧᱟᱜ ᱵᱷᱤᱰᱤᱭᱳ ᱫᱚ ᱛᱚᱵᱮ ᱵᱟᱹᱲᱛᱤ ᱵᱟᱝ ᱡᱤᱞᱤᱧ ᱟᱛᱮ ᱱᱚᱰᱮ ᱜᱮ ᱠᱮᱪᱮᱫ ᱦᱩᱭᱩᱜ ᱠᱟᱱᱟ᱾ ᱵᱷᱤᱰᱤᱭᱳ ᱡᱩᱫᱤ ᱵᱮᱥ ᱯᱮ ᱵᱩᱡᱷᱟᱹᱣ ᱠᱟᱜ ᱠᱷᱟᱱ ᱫᱚ ᱞᱟᱭᱤᱠ, ᱠᱚᱢᱮᱱᱴ, ᱟᱨ ᱵᱷᱤᱰᱤᱭᱳ ᱨᱮᱯᱮ ᱱᱟᱣᱟ ᱜᱮᱭᱟ ᱟᱨ ᱪᱮᱱᱮᱞ ᱨᱮᱯᱮ ᱱᱟᱣᱟ ᱜᱮ ᱠᱷᱟᱱ ᱫᱚ ᱥᱟᱵᱥᱠᱨᱟᱭᱤᱵ ᱛᱟᱵᱚᱱ ᱯᱮ᱾ ᱟᱨ ᱵᱚᱱ ᱧᱟᱯᱟᱢᱟ ᱟᱨ ᱢᱤᱫᱴᱟᱝ ᱱᱟᱣᱟ ᱵᱷᱤᱰᱤᱭᱳ ᱨᱮ᱾ ᱛᱚ ᱛᱮᱦᱮᱧ ᱫᱚ ᱨᱟᱛ ᱠᱟᱱ ᱛᱟᱦᱮᱸᱫ, ᱚᱱᱟ ᱠᱷᱟᱹᱛᱤᱨ ᱡᱚᱭ ᱡᱚᱜᱚᱱᱱᱟᱛᱷ᱾